ᱥᱟᱱᱟᱢ ᱠᱚ ᱡᱚᱦᱟᱨ, DSM production ᱯᱟᱦᱴᱟ ᱠᱷᱚᱱ᱾ ᱟᱨ ᱱᱤᱛᱚᱜ ᱫᱚ ᱟᱞᱮ ᱞᱮ ᱚᱰᱚᱠ ᱟᱠᱟᱱᱟᱞᱮ ᱵᱩᱰᱷᱤ ᱵᱩᱨᱩ ᱛᱮ᱾ ᱵᱩᱰᱷᱤ ᱵᱩᱨᱩ ᱫᱮᱡᱚᱜ ᱞᱮ ᱥᱮᱱᱚᱜ ᱠᱟᱱᱟ᱾ ᱟᱨ ᱡᱟᱦᱳ ᱡᱚᱴᱟ ᱵᱟᱝ ᱫᱚᱠᱤᱱ ᱛᱟᱺᱜᱤ ᱟᱠᱟᱫ ᱧᱟ ᱚᱱᱛᱮ ᱨᱮ ᱵᱟᱦᱨᱮ ᱥᱮᱫ ᱨᱮ᱾ ᱫᱮᱞᱟ ᱛᱚᱵᱮ ᱡᱚᱴᱟ ᱴᱷᱮᱱ ᱵᱚ ᱥᱮᱱ ᱞᱮᱱ ᱜᱮ᱾ ᱡᱟᱦᱳ ᱡᱚᱴᱟ ᱴᱷᱮᱱᱤᱧ ᱥᱮᱴᱮᱨ ᱟᱠᱟᱱᱟ ᱱᱤᱛᱚᱜ᱾ ᱪᱟᱸᱫᱚ ᱵᱟᱭᱤᱠ ᱪᱮᱛᱟᱱ ᱨᱮ ᱫᱩᱲᱩᱵ ᱟᱠᱟᱱᱟ ᱛᱟᱹᱞᱤᱧ᱾ ᱟᱨ ᱢᱤᱫᱴᱟᱝ ᱫᱚ ᱚᱲᱟᱜ ᱠᱷᱚᱱᱟᱜ ᱜᱮ ᱟᱹᱣᱨᱤ ᱩᱰᱩᱠᱚᱜᱼᱟᱭ᱾ ᱟᱪᱪᱷᱟ, ᱱᱩᱭ ᱫᱚ ᱱᱟᱦᱟᱜ ᱛᱟᱵᱚ, ᱱᱩᱭ ᱫᱚ ᱱᱟᱦᱟᱜ ᱵᱟᱡᱤᱱᱟᱛᱷ ᱥᱚᱨᱮᱱ᱾ ᱪᱟᱸᱫᱚ ᱩᱰᱩᱠᱚᱜ ᱠᱟᱱᱟ᱾ ᱟᱨ ᱵᱮᱲᱟ ᱠᱚ ᱟᱹᱰᱤ ᱜᱟᱱ ᱯᱚᱞᱚᱢ ᱤᱫᱤ ᱠᱟᱱᱟ ᱥᱮ, ᱞᱚᱜᱚᱱ ᱫᱷᱟᱨᱟ ᱟᱵᱚ᱾ ᱟᱪᱪᱷᱟ, ᱡᱟᱦᱳ ᱛᱮᱧᱟᱝ ᱦᱚᱸ ᱱᱟᱦᱟᱜ ᱟᱹᱣᱨᱤ ᱚᱰᱚᱠᱚᱜᱼᱟᱭ ᱱᱤᱛᱚᱜ ᱫᱷᱟᱹᱵᱤᱡ ᱛᱮ᱾ ᱟᱨ ᱛᱮᱦᱮᱧ ᱫᱚ ᱱᱟᱦᱟᱜ ᱟᱞᱮ ᱫᱚᱞᱮ ᱴᱷᱟᱹᱣᱠᱟᱹ ᱟᱠᱟᱫᱼᱟ ᱵᱩᱰᱷᱤ ᱵᱩᱨᱩ ᱞᱮ ᱥᱮᱱᱚᱜ ᱠᱟᱱᱟ᱾ ᱟᱨ ᱱᱟᱥᱮ ᱱᱟᱦᱟᱜ ᱛᱮᱧᱟᱝ ᱦᱚᱸ ᱱᱟᱦᱟᱜ ᱱᱟᱥᱮ ᱵᱤᱞᱚᱢ ᱧᱚᱜᱚᱜ ᱠᱟᱱᱟ ᱛᱟᱞᱮ᱾ ᱦᱚᱨᱚᱵᱚᱨᱚ ᱵᱟᱝ ᱥᱟᱯᱲᱟᱣ ᱫᱟᱲᱮᱭᱟᱜ ᱠᱟᱱᱟ ᱯᱟᱞᱮ ᱫᱚ᱾ ᱟᱪᱪᱷᱟ, ᱦᱚᱦᱚ ᱧᱚᱜ ᱥᱮ ᱵᱟᱠᱷᱟᱱ᱾ ᱱᱟᱥᱮ ᱦᱚᱦᱚᱣᱟᱭ ᱵᱤᱱ᱾ ᱤᱧ ᱫᱚ ᱦᱚᱨᱚᱵᱚᱨᱚ ᱧᱚᱜᱚᱜᱼᱟ᱾ ᱟᱡ ᱴᱷᱮᱱ ᱜᱮᱞᱤᱧ ᱥᱮᱱᱚᱜ ᱠᱟᱱᱟ ᱦᱟᱯᱮ᱾ ᱱᱩᱭ ᱫᱚ ᱱᱟᱦᱟᱜ ᱱᱤᱛᱚᱜ ᱦᱚᱸ ᱟᱹᱣᱨᱤ ᱚᱰᱚᱠᱚᱜᱼᱟ ᱚᱲᱟᱜ ᱠᱷᱚᱱᱟᱜ᱾ ᱟᱪᱪᱷᱟ, ᱵᱟᱝ, ᱱᱤᱛᱚᱜ ᱱᱟᱥᱮᱱᱟᱜ ᱥᱮᱴ ᱞᱮ ᱞᱟᱜᱟᱣ ᱧᱚᱜᱟ, ᱠᱚᱢ ᱠᱚᱢ ᱫᱷᱟᱨᱟ᱾ ᱧᱮᱞᱮ ᱵᱤᱱ ᱱᱤᱛᱚᱜ ᱦᱚᱸ ᱥᱮᱴ ᱞᱮ ᱞᱟᱜᱟᱣ ᱧᱚᱜᱟ, ᱠᱚᱢ ᱠᱚᱢ ᱫᱷᱟᱨᱟ᱾ ᱡᱟᱦᱳ, ᱚᱸᱰᱮ ᱜᱮ ᱦᱟᱯᱮ ᱞᱤᱧ ᱵᱚᱞᱚ ᱞᱮᱱ ᱜᱮ᱾ ᱱᱚᱜᱼᱚᱭ ᱛᱚ ᱥᱮᱴ᱾ ᱠᱚᱰᱤ, ᱣᱟᱭᱤᱞᱰ ᱥᱴᱳᱱ᱾ ᱠᱚᱰᱤ᱾ ᱱᱮ, ᱱᱮ, ᱞᱟᱜᱟᱣ ᱧᱚᱜ ᱵᱤᱱ᱾ ᱱᱩᱭ ᱱᱟᱦᱟᱜ, ᱱᱩᱭ ᱜᱮ ᱱᱟᱦᱟᱜ ᱛᱟᱞᱮ ᱞᱮᱴ ᱟᱠᱟᱱᱟ᱾ ᱰᱨᱮᱥ ᱟᱹᱣᱨᱤ ᱠᱤᱱ ᱦᱚᱨᱚᱜᱟ, ᱱᱤᱛᱚᱜ ᱦᱚᱨᱚᱜ ᱮᱫᱟ ᱠᱤᱱ᱾ ᱟᱨ ᱱᱩᱭᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱯᱷᱟᱭᱱᱟᱞ ᱱᱤᱛᱚᱜ ᱡᱟᱦᱳ ᱥᱟᱯᱲᱟᱣ ᱦᱩᱭᱱᱟᱭ᱾ ᱟᱨ ᱱᱤᱛᱚᱜ ᱫᱚ ᱜᱟᱹᱰᱤ ᱨᱮᱞᱮ ᱫᱮᱡᱚᱜ ᱠᱟᱱᱟ ᱟᱨ ᱥᱮᱱᱚᱜ ᱠᱟᱱᱟᱞᱮ᱾ ᱯᱷᱟᱭᱱᱟᱞᱤ ᱟᱞᱮ ᱪᱟᱯᱲᱟ ᱞᱮ ᱥᱮᱴᱮᱨ ᱟᱠᱟᱱᱟ᱾ ᱵᱟᱡᱟᱨ ᱠᱚ ᱧᱮᱞ ᱪᱟᱯᱲᱟ ᱫᱚ ᱟᱞᱮᱭᱟᱜ ᱵᱟᱡᱟᱨ ᱠᱟᱱᱟ᱾ ᱯᱷᱟᱭᱱᱟᱞᱤ ᱥᱮᱴᱮᱨ ᱜᱚᱫ ᱟᱠᱟᱱᱟᱞᱮ ᱱᱤᱛᱚᱜ ᱵᱩᱰᱷᱤ ᱵᱩᱨᱩ᱾ ᱥᱮᱱᱚᱜ ᱠᱟᱱᱟ᱾ ᱟᱫᱷᱟᱱ ᱫᱚᱠᱚ ᱨᱩᱣᱟᱹᱲ ᱠᱟᱱᱟ ᱟᱨ ᱟᱞᱮ ᱫᱚ ᱱᱤᱛᱚᱜ ᱩᱛᱟᱹᱨ ᱞᱮ ᱥᱮᱴᱮᱨᱚᱜ ᱠᱟᱱᱟ᱾ ᱱᱤᱛᱚᱜ ᱴᱟᱭᱤᱢ ᱵᱟᱡᱟᱣ ᱠᱟᱱᱟ ᱛᱤᱱᱟᱹᱜ? ᱡᱟᱦᱳᱠ, ᱴᱟᱭᱤᱢ ᱦᱩᱭᱩᱜ ᱠᱟᱱᱟ 4ᱴᱟ 38᱾ ᱞᱟᱜᱽᱵᱷᱟᱜᱽ 1, 1:30 ᱵᱟᱡᱮ ᱵᱷᱤᱛᱨᱤ ᱨᱮ ᱠᱚ ᱮᱦᱚᱵ ᱟᱠᱟᱱᱟ᱾ ᱢᱟᱲᱟᱝ ᱥᱮᱛᱟᱜ ᱠᱷᱚᱱ ᱜᱮ ᱮᱦᱚᱵᱚᱜᱼᱟ᱾ ᱵᱟᱹᱡᱤᱱᱟᱛᱷ ᱥᱚᱨᱮᱱ ᱫᱚ ᱡᱟᱦᱳ ᱢᱟᱲᱟᱝ ᱠᱟᱱᱟ ᱟᱹᱞᱤᱧ ᱠᱷᱚᱱᱟᱜ᱾ ᱟᱫᱷᱟ ᱦᱚᱸ ᱵᱟᱹᱞᱤᱧ ᱯᱩᱨᱟᱹᱣ ᱠᱟᱜᱼᱟ᱾ ᱤᱱᱟᱹᱜ ᱨᱮᱜᱮ ᱞᱤᱧ ᱞᱟᱸᱜᱟ ᱤᱫᱤ ᱜᱚᱫ ᱟᱠᱟᱱᱟ᱾ ᱱᱚᱜᱼᱚ ᱱᱚᱝᱠᱟ ᱟᱹᱰᱤ ᱜᱟᱡᱟᱲ ᱜᱟᱡᱟᱲ ᱛᱮ ᱨᱟᱠᱟᱵ ᱦᱩᱭᱩᱜ ᱠᱟᱱᱟ᱾ ᱟᱨ ᱪᱮᱫ ᱞᱮᱠᱟ ᱵᱩᱡᱷᱟᱹᱜ ᱠᱟᱱᱟ? ᱱᱩᱭ ᱛᱟᱭᱚᱢ ᱨᱮ ᱢᱮᱱᱟᱭᱟ ᱵᱟᱹᱡᱤ ᱵᱟᱹᱵᱩ᱾ ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱟᱹᱰᱤ ᱨᱟᱠᱟᱵ ᱛᱮ ᱢᱟᱱᱮ ᱤᱭᱟᱹ ᱜᱮ ᱵᱩᱡᱷᱟᱹᱜ ᱠᱟᱱᱟ᱾ ᱪᱟᱸᱫᱚ ᱦᱚᱸᱭ ᱦᱟᱹᱥᱩᱨ ᱤᱫᱤᱜ ᱠᱟᱱᱟ ᱵᱟᱹᱭ ᱵᱟᱹᱭ ᱛᱮ᱾ ᱟᱨ ᱨᱟᱠᱟᱵ ᱨᱟᱠᱟᱵ ᱛᱮᱜᱮ ᱟᱞᱮ ᱱᱟᱥᱮᱱᱟᱜ ᱦᱤᱡᱩᱜ ᱞᱮ ᱞᱮᱴ ᱧᱚᱜ᱾ ᱩᱱᱠᱩ ᱠᱚ ᱟᱫᱷᱟᱱ ᱠᱚ ᱨᱩᱣᱟᱹᱲ ᱠᱟᱱᱟ᱾ ᱞᱟᱸᱜᱟ ᱦᱚᱸᱞᱤᱧ ᱞᱟᱸᱜᱟ ᱤᱫᱤ ᱜᱚᱫ ᱟᱠᱟᱱᱟ ᱡᱟᱦᱳ᱾ ᱭᱟ ᱦᱳ, ᱱᱚᱣᱟ ᱫᱚ ᱪᱮᱫ ᱠᱟᱱᱟ? ᱱᱚᱣᱟ ᱫᱚ ᱵᱷᱟᱹᱫᱩ ᱥᱮ ᱱᱚᱛᱮ? ᱪᱮᱫ ᱰᱟᱦᱟᱨ ᱠᱚ ᱢᱮᱱᱟ? ᱚᱱᱟ? ᱱᱚᱣᱟ ᱪᱮᱫ ᱰᱟᱦᱟᱨ ᱠᱚ ᱢᱮᱱᱟ ᱵᱚᱭᱦᱟ? ᱱᱚᱣᱟ ᱫᱚ ᱵᱷᱟᱜᱟᱢᱚᱱ᱾ ᱵᱷᱟᱜᱟᱢᱚᱱ ᱰᱟᱦᱟᱨ ᱠᱚ ᱢᱮᱛᱟᱜ ᱠᱟᱱᱟ ᱚᱱᱟ ᱫᱚ᱾ ᱥᱮᱴᱮᱨ ᱨᱟᱥᱛᱟ, ᱜᱤᱨᱤᱭᱟ ᱢᱟᱸᱡᱟ ᱨᱟᱥᱛᱟ᱾ ᱚᱱᱠᱟᱛᱮ ᱨᱟᱠᱟᱵ ᱟᱠᱟᱱᱟ ᱜᱤᱨᱤᱭᱟ ᱢᱟᱸᱡᱟ ᱨᱟᱥᱛᱟ᱾ ᱟᱨ ᱱᱚᱛᱮ ᱵᱟᱭ ᱧᱮᱞᱚᱜ ᱠᱟᱱᱟ, ᱡᱟᱦᱳ ᱫᱟᱨᱮ ᱠᱚᱛᱮ ᱠᱚ ᱮᱥᱮᱫ ᱟᱠᱟᱱᱟ᱾ ᱦᱮᱸ, ᱴᱷᱤᱠ ᱜᱮᱭᱟ, ᱟᱨᱦᱚᱸ ᱪᱮᱛᱟᱱ ᱨᱟᱠᱟᱵ ᱞᱮᱱᱜᱮ, ᱛᱚᱵᱮ ᱮᱱᱟᱝ᱾ ᱟᱪᱪᱷᱟ, ᱱᱟᱥᱮ᱾ ᱦᱮᱸ, ᱫᱮᱞᱟ ᱢᱟᱲᱟᱝ ᱵᱤᱱ᱾ ᱫᱮᱞᱟ᱾ ᱦᱟᱯᱮ ᱥᱮ, ᱤᱧ ᱢᱟᱲᱟᱝ᱾ ᱟᱹᱵᱤᱱ ᱜᱮ ᱢᱟᱲᱟᱝ ᱵᱤᱱ᱾ ᱦᱮᱸ, ᱚᱱᱟ ᱡᱟᱢᱛᱟ ᱢᱮᱱᱟᱜᱼᱟ ᱱᱚᱰᱮ᱾ ᱟᱨ ᱫᱮᱞᱟ, ᱤᱧ ᱟᱨ ᱮᱠᱷᱮᱱ ᱛᱮ ᱴᱷᱮᱞᱤ ᱩᱴᱷᱟᱣ᱾ ᱛᱟᱭᱚᱢ ᱢᱟ ᱛᱟᱭᱚᱢ ᱦᱩᱭ ᱟᱠᱟᱱ ᱜᱮᱭᱟ᱾ ᱱᱤᱛᱚᱜ ᱚᱠᱟ ᱥᱮᱫ ᱪᱟᱞᱟᱜ ᱟᱞᱮ? ᱟᱪᱪᱷᱟ, ᱚᱠᱟ ᱥᱮᱫ? ᱜᱤᱫᱽᱨᱟᱹ ᱵᱟᱝᱟ᱾ ᱦᱟᱭ, ᱦᱟᱭ᱾ ᱦᱟᱭ ᱢᱮᱱ ᱧᱚᱜ ᱢᱮ᱾ ᱦᱟᱭ᱾ ᱦᱟᱭ, ᱦᱟᱭ, ᱦᱟᱭ᱾ ᱯᱟᱞᱮ ᱵᱚᱛᱚᱨᱚᱜ ᱠᱟᱱᱟ᱾ ᱯᱟᱞᱮ ᱵᱚᱛᱚᱨᱚᱜ ᱠᱟᱱᱟ ᱚᱱᱟᱛᱮ᱾ ᱡᱟᱦᱳ, ᱟᱹᱞᱤᱧ ᱦᱚᱸ ᱟᱹᱰᱤ ᱡᱳᱨ ᱞᱤᱧ ᱞᱟᱸᱜᱟ ᱪᱟᱵᱟᱭᱮᱱᱟ, ᱩᱫᱽᱜᱟᱹᱨ ᱪᱟᱵᱟ ᱟᱠᱟᱱᱟᱞᱤᱧ᱾ ᱟᱨ ᱪᱮᱥᱴᱟ ᱢᱟᱞᱤᱧ ᱪᱟᱹᱞᱩ ᱟᱠᱟᱫ ᱜᱮᱭᱟ ᱪᱮᱛᱟᱱ ᱨᱟᱠᱟᱵᱚᱜ ᱵᱟᱠᱷᱨᱟ᱾ ᱟᱨ ᱱᱤᱛᱚᱜ ᱞᱤᱧ ᱨᱟᱠᱟᱵ ᱠᱟᱱᱟ᱾ ᱨᱟᱠᱟᱵ ᱤᱫᱤ ᱞᱟᱹᱜᱤᱫ ᱪᱮᱥᱴᱟᱭᱮᱫ ᱞᱤᱧ, ᱡᱟᱦᱟᱸ ᱛᱤᱱᱟᱹᱜ ᱞᱤᱧ ᱨᱟᱠᱟᱵ ᱫᱟᱲᱮᱭᱟᱜ ᱠᱟᱱᱟ᱾ ᱟᱨ ᱮᱭ, ᱱᱚᱣᱟ ᱞᱟᱛᱟᱨ ᱪᱮᱫ ᱤᱭᱟᱹ ᱠᱟᱱᱟ, ᱫᱟᱨᱮ ᱠᱟᱱᱟ ᱪᱮᱫ ᱚᱱᱮ? ᱩᱠᱩᱨ? ᱪᱮᱫ ᱠᱟᱱᱟ ᱚᱱᱟ ᱫᱚ? ᱱᱚᱜᱼᱚ ᱱᱟ ᱫᱚ ᱪᱮᱫ ᱫᱟᱨᱮ ᱪᱚ ᱠᱚ ᱢᱮᱱᱟ, ᱚᱵᱚᱥᱥᱚ ᱵᱟᱹᱞᱤᱧ ᱵᱟᱲᱟᱭᱟ, ᱟᱹᱰᱤ ᱵᱷᱮᱜᱟᱨ ᱜᱮ ᱧᱮᱞᱚᱜ ᱠᱟᱱᱟ᱾ ᱱᱚᱜᱼᱚᱭ ᱛᱚᱨᱟ ᱧᱮᱞ ᱯᱮ, ᱱᱚᱜᱼᱚᱭ᱾ ᱱᱚᱜᱼᱚᱭ ᱛᱚᱨᱟ, ᱱᱚᱜᱼᱚᱭ᱾ ᱱᱚᱣᱟ ᱪᱮᱫ ᱫᱟᱨᱮ ᱠᱟᱱᱟ ᱮᱱᱛᱮ ᱱᱚᱜ? ᱠᱤᱱᱛᱩ ᱟᱹᱰᱤ ᱢᱚᱡᱽ ᱜᱮ ᱧᱮᱞᱚᱜ ᱠᱟᱱᱟ, ᱟᱹᱰᱤ ᱪᱚᱨᱚᱠ᱾ ᱫᱮᱞᱟ ᱛᱚᱵᱮ ᱱᱤᱛᱚᱜ ᱫᱚ ᱟᱨᱦᱚᱸ ᱢᱟᱲᱟᱝ ᱥᱮᱫ ᱜᱮ᱾ ᱩᱫᱽᱜᱟᱹᱨ ᱵᱟᱞᱵᱟᱞᱟᱣ ᱛᱮᱞᱤᱧ ᱴᱷᱤᱠ ᱪᱟᱵᱟᱭᱮᱱᱟ᱾ ᱟᱫᱚ ᱡᱟ ᱦᱳ ᱱᱩᱠᱩ ᱠᱚᱲᱟ ᱞᱤᱧ ᱧᱟᱢ ᱟᱠᱟᱫ ᱠᱚᱣᱟ, ᱱᱩᱠᱩ ᱯᱟᱹᱪᱷᱞᱟᱹ ᱯᱟᱹᱪᱷᱞᱟᱹ ᱛᱮ ᱟᱹᱞᱤᱧ ᱦᱚᱸ᱾ ᱚᱱᱠᱟ ᱞᱩᱜᱩᱵᱩᱨᱩ ᱥᱮᱱᱚᱜ ᱞᱮᱠᱟ ᱵᱩᱡᱷᱟᱹᱜ ᱠᱟᱱᱟ᱾ ᱱᱚᱣᱟ ᱫᱚ ᱵᱩᱰᱷᱤ ᱵᱩᱨᱩ ᱠᱟᱱᱟ᱾ ᱟᱹᱰᱤ ᱢᱩᱥᱠᱤᱞ ᱜᱮ ᱵᱩᱡᱷᱟᱹᱜ ᱠᱟᱱᱟ᱾ ᱱᱩᱭ ᱠᱚᱲᱟ ᱡᱟ ᱦᱳ, ᱱᱩᱭ ᱦᱚᱸ ᱞᱟᱸᱜᱟ ᱜᱚᱫ ᱟᱠᱟᱱᱟ᱾ ᱟᱹᱞᱤᱧ ᱡᱟ ᱦᱳ ᱦᱟᱯᱮ ᱪᱮᱥᱴᱟ ᱞᱤᱧ ᱪᱟᱹᱞᱩ ᱟᱠᱟᱫᱼᱟ ᱨᱟᱠᱟᱵᱚᱜ ᱵᱟᱠᱷᱨᱟ᱾ ᱠᱚ ᱥᱟᱦᱮᱫ ᱟᱹᱰᱤ ᱢᱚᱴᱟ ᱢᱚᱴᱟ ᱞᱤᱧ ᱥᱟᱦᱮᱫ ᱟᱠᱟᱫ᱾ ᱟᱹᱰᱤ ᱡᱳᱨ ᱞᱤᱧ ᱩᱫᱽᱜᱟᱹᱨ ᱜᱚᱫ ᱪᱟᱵᱟ ᱟᱠᱟᱱᱟ᱾ ᱟᱨ ᱱᱚᱛᱮ ᱪᱟᱸᱫᱚ ᱦᱚᱸ ᱱᱟᱜ ᱵᱟᱝ ᱫᱚ ᱟᱹᱥᱩᱨᱚᱜ ᱠᱟᱱᱟ, ᱛᱤᱱᱟᱹᱜ ᱞᱤᱧ ᱛᱤᱱᱟᱹᱜ ᱥᱟᱺᱜᱤᱧᱟ? ᱟᱪᱪᱷᱟ, ᱦᱟᱯᱮ ᱱᱩᱠᱩ ᱜᱮᱵᱚ ᱠᱩᱞᱤ ᱞᱮᱠᱚ ᱜᱮ᱾ ᱮ ᱵᱟᱹᱵᱩ, ᱥᱟᱺᱜᱤᱧ ᱜᱮᱭᱟ, ᱱᱤᱱᱟᱹᱜ ᱛᱤᱱᱟᱹᱜ ᱯᱮ ᱨᱟᱠᱟᱵ ᱮᱱᱟ, ᱤᱱᱟᱹᱜ ᱦᱟᱸᱰᱮ ᱢᱮᱱᱟᱜᱼᱟ᱾ ᱦᱟᱸᱰᱮ ᱢᱮᱱᱟᱜᱼᱟ ᱥᱮ? ᱟᱨ ᱢᱮᱱᱟᱜᱼᱟ ᱤᱱᱟᱹᱜ᱾ ᱞᱟᱸᱜᱟ ᱵᱩᱡᱷᱟᱹᱜ ᱠᱟᱱᱟ ᱪᱮ ᱟᱬᱜᱚ ᱡᱚᱦᱚᱜ ᱫᱚ? ᱞᱟᱸᱜᱟ ᱜᱮ ᱵᱩᱡᱷᱟᱹᱜ ᱠᱟᱱᱟ᱾ ᱵᱟᱝᱟ, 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 ᱟᱬᱜᱚ ᱡᱚᱦᱚᱜ ᱜᱮ ᱞᱟᱸᱜᱟ ᱫᱚ, ᱛᱟᱲᱟᱢ ᱥᱮᱫ ᱨᱟᱠᱟᱵ ᱡᱚᱦᱚᱜ ᱫᱚ ᱵᱟᱝᱟ᱾ ᱡᱟᱭᱦᱳᱠ, ᱱᱩᱠᱩ ᱫᱟᱹᱭ ᱛᱟᱠᱚ ᱦᱚᱸ ᱟᱹᱰᱤ ᱡᱳᱨ, ᱢᱟᱱᱮ, ᱟᱹᱰᱤ ᱟᱹᱰᱤ ᱥᱟᱨᱦᱟᱣ᱾ ᱟᱹᱰᱤ ᱥᱟᱺᱜᱤᱧ ᱜᱮᱠᱚ ᱢᱮᱱᱮᱜᱼᱟ, ᱟᱨ ᱡᱟᱦᱟᱸ ᱛᱤᱱᱟᱹᱜ ᱞᱤᱧ ᱨᱟᱠᱟᱵ ᱮᱱᱟ ᱟᱨ ᱤᱱᱟᱹᱜ ᱜᱮ ᱢᱮᱱᱟᱜᱼᱟ᱾ ᱴᱷᱤᱠ ᱜᱮᱭᱟ᱾ ᱟᱹᱰᱤ ᱵᱟᱝ ᱴᱷᱤᱠ ᱠᱚ ᱩᱫᱽᱜᱟᱹᱨ ᱜᱮ ᱵᱩᱡᱷᱟᱹᱜ ᱠᱟᱱᱟ᱾ ᱱᱟᱥᱮᱱᱟᱜ ᱛᱮᱞᱤᱧ ᱡᱤᱨᱟᱹᱣ ᱧᱚᱜᱚᱜ ᱠᱟᱱᱟ ᱟᱨ ᱟᱨᱦᱚᱸ ᱵᱚ ᱨᱟᱠᱟᱵᱼᱟ ᱱᱟᱥᱮᱱᱟᱜ ᱛᱮ᱾ ᱯᱮᱲᱟ ᱦᱚᱲ ᱞᱤᱧ ᱧᱟᱢ ᱟᱠᱟᱫ ᱠᱚᱣᱟ᱾ ᱦᱮᱸ, ᱤᱫᱤ ᱟᱠᱟᱱ ᱨᱮ ᱟᱨ ᱠᱤᱪᱷᱩ ᱜᱷᱟᱹᱲᱤᱡ ᱯᱚᱨᱮ ᱠᱷᱟᱱ ᱜᱮᱞᱤᱧ ᱥᱮᱴᱮᱨᱚᱜ ᱠᱟᱱᱟ᱾ ᱟᱨ ᱧᱮᱞ ᱫᱟᱲᱮᱭᱟᱜᱼᱟ ᱵᱚ ᱵᱩᱰᱷᱤ ᱟᱭᱳ ᱴᱷᱮᱱ᱾ ᱱᱤᱛᱚᱜ ᱟᱨ ᱱᱟᱥᱮᱱᱟᱜ ᱠᱤᱪᱷᱩ ᱪᱮᱛᱟᱱ ᱨᱟᱠᱟᱵ ᱨᱮᱭᱟᱜ ᱢᱮᱱᱟᱜᱼᱟ, ᱟᱨ ᱚᱱᱟ ᱯᱚᱨᱮ ᱥᱮᱴᱮᱨᱚᱜᱼᱟ ᱞᱤᱧ ᱦᱟᱸᱜ, ᱟᱨ ᱡᱚᱛᱚ ᱜᱮᱵᱚᱱ ᱧᱮᱞ ᱫᱟᱲᱮᱭᱟᱭᱟ ᱵᱩᱰᱷᱤ ᱟᱭᱳ᱾ ᱟᱨ ᱱᱚᱰᱮ ᱱᱟᱥᱮᱱᱟᱜ ᱱᱟᱣᱟ ᱜᱮ ᱦᱮᱡ ᱦᱩᱭᱩᱜ ᱠᱟᱱᱟ ᱥᱮ, ᱱᱚᱛᱮ ᱦᱚᱸ ᱵᱩᱨᱩ ᱢᱮᱱᱟᱜᱼᱟ, ᱜᱚᱴᱟ ᱯᱟᱦᱴᱟ ᱜᱮ ᱵᱩᱨᱩ ᱜᱮ ᱢᱮᱱᱟᱜᱼᱟ᱾ ᱟᱨ ᱱᱤᱛᱚᱜ ᱟᱹᱞᱤᱧ ᱥᱮᱴᱮᱨᱚᱜ ᱪᱮᱛᱟᱱ ᱨᱮ ᱢᱮᱱᱟᱜ ᱞᱤᱧ ᱜᱮᱭᱟ, ᱮᱱᱟᱝ ᱠᱷᱚᱱᱟᱜ ᱜᱮᱞᱤᱧ ᱢᱮᱱᱮᱜᱼᱟ, ᱡᱟᱦᱟᱸ ᱛᱤᱱᱟᱹᱜ ᱞᱤᱧ ᱫᱮᱠᱷᱟᱣ ᱫᱟᱲᱮᱭᱟᱯᱮ ᱤᱱᱟᱹᱜ ᱞᱤᱧ ᱧᱮᱞ ᱦᱚᱪᱚ ᱵᱚᱱᱟ᱾ ᱯᱷᱟᱭᱱᱟᱞᱤ ᱞᱤᱧ ᱥᱮᱴᱮᱨ ᱤᱫᱤ ᱜᱚᱫ ᱟᱠᱟᱱᱟ ᱱᱤᱛᱚᱜ᱾ ᱡᱟᱦᱳ, ᱩᱫᱽᱜᱟᱹᱨ ᱡᱷᱟᱜ ᱡᱷᱟᱜ ᱞᱚᱦᱚᱫ ᱪᱟᱵᱟ ᱟᱠᱟᱱᱟᱞᱤᱧ᱾ ᱩᱱᱠᱩ ᱛᱟᱨᱟ ᱦᱚᱲ ᱠᱚ ᱧᱮᱞᱚᱜ ᱠᱟᱱᱟ᱾ ᱡᱟᱦᱳ, ᱥᱮᱴᱮᱨ ᱱᱟᱞᱤᱧ᱾ ᱟᱨ ᱵᱩᱰᱷᱤ ᱟᱭᱳ ᱴᱷᱮᱱ ᱜᱮᱵᱚ ᱫᱚᱥᱟᱨ ᱞᱟᱭᱤᱱ ᱨᱮ᱾ ᱟᱨ ᱱᱚᱜᱼᱚᱭ ᱫᱚ ᱜᱩᱞᱟᱹᱪᱤ ᱫᱟᱨᱮ ᱱᱚᱰᱮ ᱢᱮᱱᱟᱜᱼᱟ᱾ ᱟᱨ ᱱᱚᱜᱼᱚᱭ ᱛᱟᱨᱟ ᱱᱟᱦᱟᱜ ᱫᱚ᱾ ᱟᱹᱰᱤ ᱡᱳᱨ ᱞᱤᱧ ᱞᱟᱸᱜᱟ ᱪᱟᱵᱟ ᱟᱠᱟᱱᱟ᱾ ᱩᱫᱽᱜᱟᱹᱨ ᱛᱮ ᱫᱚᱛᱚ ᱠᱚᱛᱮ ᱞᱤᱧ ᱞᱚᱦᱚᱫ ᱪᱟᱵᱟᱭᱮᱱᱟ᱾ ᱟᱨ ᱱᱚᱜᱼᱚ ᱫᱚ ᱴᱤᱱᱰᱨᱟᱹ ᱥᱟᱦᱟ ᱠᱟᱱᱟ᱾ ᱡᱟᱦᱳ ᱧᱮᱞᱚᱜ ᱠᱟᱱᱟ ᱯᱟᱞᱮ ᱫᱚ ᱚᱱᱛᱮ ᱨᱮ ᱵᱟᱭᱤᱠ ᱞᱮ ᱫᱚᱦᱚ ᱟᱠᱟᱜᱼᱟ᱾ ᱟᱹᱰᱤ ᱩᱥᱩᱞ ᱜᱮ ᱧᱮᱞᱚᱜ ᱠᱟᱱᱟ᱾ ᱦᱟᱯᱮ ᱱᱟᱥᱮᱱᱟᱜ᱾ ᱡᱚᱛᱚ ᱠᱷᱚᱱ ᱦᱟᱦᱟᱲᱟ ᱨᱮᱱᱟᱜ ᱠᱟᱛᱷᱟ ᱫᱚ ᱦᱩᱭᱩᱜ ᱠᱟᱱᱟ, ᱟᱹᱰᱤ ᱡᱳᱨ ᱞᱤᱧ ᱩᱫᱽᱜᱟᱹᱨ ᱞᱚᱦᱚᱫ ᱪᱟᱵᱟ ᱟᱠᱟᱱᱟ᱾ ᱡᱚᱛᱚ ᱠᱷᱚᱱ ᱦᱟᱦᱟᱲᱟ ᱨᱮᱱᱟᱜ ᱠᱟᱛᱷᱟ ᱦᱩᱭᱩᱜ ᱠᱟᱱᱟ, ᱱᱚᱰᱮ ᱟᱵᱚ ᱵᱩᱨᱩ ᱪᱮᱛᱟᱱ ᱨᱮ ᱪᱮᱫ ᱞᱮᱠᱟᱛᱮ ᱜᱩᱞᱟᱹᱪᱤ ᱫᱟᱨᱮ ᱫᱟᱨᱮ ᱫᱟᱲᱮᱭᱟᱜᱼᱟ? ᱟᱹᱰᱤ ᱥᱟᱸᱜᱮ, ᱟᱹᱰᱤ ᱰᱷᱮᱨ ᱢᱮᱱᱟᱜᱼᱟ᱾ ᱟᱨ ᱱᱮᱛᱟᱨ ᱚᱱᱟ ᱜᱩᱞᱟᱹᱪᱤ ᱫᱟᱨᱮ ᱠᱚᱫᱚ ᱪᱟᱨ, ᱯᱟᱸᱪ, ᱪᱷᱚᱭ, ᱥᱟᱛ, ᱟᱹᱰᱤ ᱰᱷᱮᱨ, ᱵᱟᱭ ᱞᱮᱠᱷᱟᱜᱼᱟ᱾ ᱟᱹᱰᱤ ᱰᱷᱮᱨ ᱢᱮᱱᱟᱜᱼᱟ, ᱜᱩᱞᱟᱹᱪᱤ ᱫᱟᱨᱮ ᱢᱮᱱᱟᱜᱼᱟ᱾ ᱚᱱᱟ ᱩᱱᱟᱹᱜ ᱪᱮᱛᱟᱱ᱾ ᱟᱯᱮ ᱧᱮᱞ ᱫᱟᱲᱮᱭᱟᱜᱼᱟ ᱯᱮ ᱞᱟᱛᱟᱨ ᱥᱮᱫ ᱛᱤᱱᱟᱹᱜ ᱞᱟᱛᱟᱨᱟ᱾ ᱞᱟᱛᱟᱨ ᱫᱚ ᱟᱹᱰᱤ ᱞᱟᱛᱟᱨ ᱧᱮᱞᱚᱜ ᱠᱟᱱᱟ ᱚᱱᱛᱮ᱾ ᱡᱟᱦᱳ ᱛᱟᱹᱞᱤᱧ ᱢᱮᱞᱟ ᱠᱚ ᱞᱟᱜᱟᱣ ᱟᱠᱟᱱᱟ᱾ ᱦᱩᱰᱤᱧ ᱦᱩᱰᱤᱧ, ᱠᱚᱢ ᱠᱚᱢ᱾ ᱟᱨ ᱡᱟᱦᱳ ᱵᱩᱰᱷᱤ ᱟᱭᱳ ᱜᱮ ᱵᱮᱥ ᱫᱷᱟᱨᱟ ᱵᱚ ᱧᱮᱞᱮᱭᱟ᱾ ᱡᱟᱦᱟᱸᱭ ᱠᱚ ᱡᱩᱫᱤ ᱵᱟᱵᱚ ᱧᱮᱞ ᱟᱠᱟᱫᱮᱭᱟ, ᱧᱮᱞᱮ ᱢᱟ ᱛᱟᱵᱚ᱾ ᱱᱚᱜᱼᱚ ᱱᱚᱰᱮ᱾ ᱱᱩᱭ ᱛᱟᱨᱟ ᱵᱩᱰᱷᱤ ᱟᱭᱳ ᱫᱚ᱾ ᱥᱟᱺᱜᱤᱧ ᱠᱷᱚᱱ ᱫᱚ ᱵᱩᱰᱷᱤ ᱟᱭᱳ ᱫᱩᱲᱩᱵ ᱟᱠᱟᱱ ᱜᱮ ᱧᱮᱞᱚᱜᱼᱟ᱾ ᱟᱨ ᱥᱟᱺᱜᱤᱧ ᱠᱷᱚᱱ ᱞᱟᱛᱟᱨ ᱠᱷᱚᱱᱟᱜ ᱧᱮᱞ ᱞᱮᱠᱷᱟᱱ ᱫᱚ ᱵᱩᱰᱷᱤ ᱟᱭᱳ ᱜᱮ ᱫᱩᱲᱩᱵ ᱟᱠᱟᱱ ᱞᱮᱠᱟ ᱜᱮ ᱧᱮᱞᱚᱜᱼᱟᱭ᱾ ᱟᱨ ᱱᱚᱣᱟ ᱫᱚ ᱦᱳᱭ ᱢᱮᱱ ᱞᱮᱠᱟ ᱥᱮᱫᱟᱭ ᱠᱷᱚᱱᱟᱜ ᱱᱚᱣᱟ ᱫᱚ ᱛᱟᱦᱮᱸ ᱟᱹᱜᱩ ᱟᱠᱟᱱᱟ᱾ ᱟᱨ ᱡᱟᱣ ᱞᱟᱸᱜᱟ ᱛᱮ ᱟᱹᱰᱤ ᱱᱟᱥᱮᱱᱟᱜ ᱵᱚ ᱫᱩᱲᱩᱵ ᱡᱤᱨᱟᱹᱣ ᱧᱚᱜ ᱞᱮᱱ ᱜᱮ᱾ ᱟᱹᱰᱤ ᱡᱳᱨ ᱞᱟᱸᱜᱟ ᱜᱮᱞᱤᱧ ᱵᱩᱡᱷᱟᱹᱣᱮᱫᱼᱟ᱾ ᱚᱱᱟ ᱯᱚᱨᱮ ᱵᱚ ᱨᱚᱯᱚᱲᱟ᱾ ᱪᱮᱫ ᱞᱮᱠᱟ? ᱩᱫᱽᱜᱟᱹᱨ ᱛᱮ ᱯᱩᱨᱟᱹ ᱡᱷᱟᱜ ᱡᱷᱟᱜ ᱪᱟᱵᱟ ᱠᱟᱱᱟᱞᱤᱧ᱾ ᱵᱟᱹᱡᱤ ᱵᱟᱹᱵᱩ ᱦᱚᱸ ᱟᱹᱰᱤ ᱡᱳᱨ ᱜᱮ᱾ ᱟᱹᱰᱤ ᱥᱚᱠᱛᱚ, ᱠᱤᱱᱛᱩ ᱟᱹᱰᱤ ᱥᱚᱠᱛᱚ ᱞᱤᱧ ᱛᱟᱲᱟᱢ ᱠᱮᱜᱼᱟ ᱛᱟᱲᱟᱢ ᱫᱚ᱾ ᱞᱟᱸᱜᱟ ᱠᱚᱫᱚ ᱚᱠᱟ ᱥᱮᱫ ᱪᱚᱞᱤᱧ ᱚᱴᱟᱝ ᱠᱮᱜᱼᱟ᱾ ᱟᱯᱮ ᱠᱚ ᱠᱷᱟᱹᱛᱤᱨ ᱟᱹᱞᱤᱧ ᱡᱟᱦᱳ ᱟᱹᱰᱤ ᱡᱳᱨ ᱞᱤᱧ ᱠᱳᱥᱤᱥ ᱟᱠᱟᱫᱟ᱾ ᱟᱨ ᱞᱤᱧ ᱪᱮᱥᱴᱟᱭᱟ ᱱᱚᱝᱠᱟ ᱜᱮ ᱟᱨᱦᱚᱸ ᱱᱚᱝᱠᱟ ᱵᱮᱥ ᱵᱮᱥ ᱟᱵᱚ ᱡᱟᱭᱜᱟ ᱫᱮᱠᱷᱟᱣ ᱨᱮᱱᱟᱜ, ᱵᱮᱥ ᱵᱮᱥ ᱡᱟᱦᱟᱸ ᱛᱤᱱᱟᱹᱜ ᱢᱮᱱᱟᱜᱼᱟ ᱟᱵᱚ ᱱᱟᱦᱟᱜ, ᱚᱱᱟ ᱱᱚᱣᱟ ᱟᱵᱚ ᱡᱟᱢᱫᱟᱯᱤᱲ, ᱨᱟᱭᱨᱚᱝᱯᱩᱨ ᱯᱤᱲ, ᱟᱨᱦᱚᱸ ᱥᱟᱺᱜᱤᱧ ᱞᱤᱧ ᱪᱟᱞᱟᱣ ᱫᱟᱲᱮᱭᱟᱜ ᱠᱷᱟᱱ ᱢᱟ ᱟᱨᱦᱚᱸ ᱵᱷᱟᱹᱜᱤᱜᱼᱟ, ᱦᱮᱸ ᱥᱮ ᱪᱮᱫ ᱞᱮᱠᱟ? ᱚᱱᱟ ᱢᱟ ᱴᱷᱤᱠ ᱜᱮᱭᱟ, ᱟᱵᱚ ᱢᱟ ᱢᱚᱱᱮ ᱢᱚᱴᱚᱨ ᱥᱟᱭᱠᱮᱞ ᱵᱟᱞᱟ ᱠᱟᱱᱟ ᱥᱮ ᱵᱚ᱾ ᱡᱟᱹᱥᱛᱤ ᱵᱟᱵᱚ ᱤᱭᱟᱹ ᱫᱟᱲᱮᱭᱟᱜ ᱠᱟᱱᱟ, ᱪᱟᱞᱟᱣ ᱫᱟᱲᱮᱭᱟᱜ ᱠᱟᱱᱟ ᱡᱟᱹᱥᱛᱤ ᱥᱟᱺᱜᱤᱧ ᱦᱚᱸ᱾ ᱟᱪᱪᱷᱟ, ᱴᱷᱤᱠ ᱜᱮᱭᱟ᱾ ᱡᱟᱦᱳ, ᱱᱤᱛᱚᱜ ᱞᱤᱧ ᱟᱬᱜᱚᱱ ᱠᱟᱱᱟ᱾ ᱧᱮᱞ ᱯᱮ ᱦᱟᱱᱛᱮ᱾ ᱞᱟᱛᱟᱨ ᱥᱮᱫ ᱱᱚᱜᱼᱚ ᱟᱨ ᱦᱟᱱᱟ ᱯᱟᱥᱴᱟ ᱧᱮᱞ ᱧᱚᱜ ᱠᱚᱯᱮ, ᱦᱟᱱᱛᱮ᱾ ᱱᱩᱠᱩ ᱱᱟᱛᱮ ᱦᱚᱸ ᱟᱹᱰᱤ ᱰᱷᱮᱨ ᱢᱮᱱᱟᱜ ᱠᱚᱣᱟ ᱦᱚᱲ ᱠᱚ᱾ ᱯᱩᱨᱟᱹ ᱥᱚᱠᱛᱚ ᱠᱚ ᱫᱮᱡ ᱟᱠᱟᱱᱟ᱾ ᱟᱹᱰᱤ ᱠᱚᱰᱟ ᱜᱩᱰ ᱜᱩᱰ ᱦᱚᱲ᱾ ᱟᱨ ᱯᱷᱟᱭᱱᱟᱞ ᱱᱤᱛᱚᱜ ᱫᱚ ᱟᱞᱮ ᱞᱟᱜᱽᱵᱷᱟᱜᱽ ᱛᱤᱱᱟᱹᱜ ᱪᱮᱛᱟᱱ ᱯᱷᱩᱴ ᱨᱮ ᱢᱮᱱᱟᱜ ᱵᱚᱱᱟ ᱟᱵᱚ ᱱᱤᱛᱚᱜ? ᱟᱹᱰᱤ ᱪᱮᱛᱟᱱ᱾ ᱵᱟᱝ ᱨᱚᱲᱚᱜᱚᱜᱼᱟ᱾ ᱯᱟᱠᱷᱱᱟ ᱵᱩᱨᱩ ᱠᱷᱚᱱ ᱦᱚᱸ ᱪᱮᱛᱟᱱ ᱨᱮᱜᱮ ᱢᱮᱱᱟᱜ ᱵᱚᱱᱟ᱾ ᱵᱟᱝ, ᱵᱟᱭ ᱨᱚᱲᱚᱜᱚᱜᱼᱟ᱾ ᱟᱨ ᱱᱤᱛᱚᱜ ᱟᱞᱮ ᱟᱹᱞᱤᱧ ᱫᱚ ᱟᱬᱜᱚᱱᱟᱞᱤᱧ᱾ ᱟᱨ ᱡᱟᱦᱟᱸ ᱱᱚᱛᱮ ᱪᱟᱸᱫᱚ ᱦᱟᱸᱜ ᱦᱟᱹᱥᱩᱨᱚᱜ ᱞᱟᱹᱜᱤᱫᱚᱜ ᱟᱭ᱾ ᱟᱨ ᱱᱤᱛᱚᱜ ᱟᱹᱞᱤᱧ ᱟᱬᱜᱚᱱᱟᱞᱤᱧ᱾ ᱟᱨ ᱫᱮᱞᱟ ᱛᱚᱵᱮ ᱵᱷᱤᱰᱤᱭᱳ ᱱᱚᱛᱮ ᱠᱚᱨᱮ ᱜᱮᱵᱚ ᱠᱮᱪᱮᱫ ᱤᱫᱤᱭᱟ᱾